ᱱᱚᱰᱮ ᱚᱞ ᱪᱤᱠᱤ ᱛᱮ ᱚᱞ ᱦᱩᱭ ᱠᱟᱱᱟ ᱦᱟᱸᱜ ᱠᱤᱥᱠᱩ ᱵᱟᱠᱷᱳᱞ᱾ ᱱᱤᱭᱟᱹ ᱫᱚ ᱠᱤᱥᱠᱩ ᱵᱟᱠᱷᱳᱞ ᱚᱲᱟᱜ ᱞᱮ ᱠᱟᱹᱢᱤ ᱠᱮᱜᱼᱟ ᱞᱮ᱾ ᱟᱨ ᱱᱚᱰᱮ ᱟᱵᱚᱣᱟᱜ ᱤᱭᱩᱴᱩᱵᱽ ᱪᱮᱱᱮᱞ, ᱟᱨ ᱡᱟᱦᱟᱸᱭ ᱠᱚ ᱱᱚᱝᱠᱟ ᱵᱷᱤᱛ ᱯᱚᱛᱟᱣ ᱦᱚᱪᱚ ᱠᱚᱨᱮᱱᱟᱜ ᱤᱪᱪᱷᱟ ᱠᱚ ᱢᱮᱱᱟᱜ ᱯᱮᱭᱟ, ᱮᱱᱠᱷᱟᱱ ᱱᱚᱰᱮ ᱱᱚᱢᱵᱚᱨ ᱚᱞ ᱟᱠᱟᱱᱟ 7735145774, ᱱᱚᱣᱟ ᱨᱮ ᱡᱳᱜᱟᱡᱳᱜᱽ ᱛᱟᱵᱚᱱᱟᱯᱮ᱾ ᱟᱨ ᱱᱚᱰᱮ ᱱᱚᱜᱼᱚ ᱱᱚᱝᱠᱟ ᱵᱮᱱᱟᱣ ᱦᱩᱭ ᱟᱠᱟᱱᱟ᱾ ᱟᱨ ᱡᱟᱦᱟᱸ ᱱᱚᱣᱟ ᱵᱷᱤᱛ ᱵᱚᱱ ᱧᱮᱞᱮᱫᱼᱟ, ᱱᱚᱣᱟ ᱡᱤᱞᱤᱧ ᱦᱩᱭᱩᱜ ᱠᱟᱱᱟ ᱦᱟᱸᱜ 54 ᱯᱷᱤᱴ, ᱟᱨ ᱦᱟᱭᱤᱴ ᱢᱮᱱᱟᱜᱼᱟ ᱦᱟᱸᱜ 4 ᱯᱷᱤᱴ, ᱟᱨ ᱞᱟᱛᱟᱨ ᱱᱟᱦᱟᱜ 3 ᱯᱷᱤᱴ ᱜᱟᱱ ᱢᱮᱱᱟᱜᱼᱟ, ᱢᱟᱱᱮ 2 ᱯᱷᱤᱴ᱾ ᱡᱟᱦᱟᱸ ᱥᱟᱠᱟᱢ ᱨᱚᱝ ᱛᱮ ᱯᱚᱛᱟᱣ ᱟᱠᱟᱱᱟ᱾ ᱟᱨ ᱱᱚᱝᱠᱟ ᱵᱟᱦᱟ ᱠᱚ᱾ ᱟᱨ ᱱᱚᱰᱮ ᱦᱚᱸ ᱵᱟᱨᱭᱟ ᱵᱟᱠᱷᱳᱞ ᱛᱟᱠᱚ, ᱱᱚᱣᱟ ᱫᱷᱟᱨᱮ ᱦᱚᱸ, ᱟᱫᱚ ᱢᱟᱨᱟᱝᱤᱡ ᱟᱨ ᱦᱟᱱᱟ ᱫᱷᱟᱨᱮ ᱫᱚ ᱦᱩᱰᱤᱧᱤᱡ᱾ ᱟᱨ ᱚᱲᱟᱜ ᱤᱧ ᱫᱮᱠᱷᱟᱣ ᱟᱵᱚᱱᱟ ᱱᱚᱝᱠᱟ ᱡᱷᱟᱹᱞ ᱠᱟᱛᱮᱫ᱾ ᱟᱨ ᱡᱷᱟᱹᱞ ᱠᱷᱚᱱᱟᱜ ᱱᱚᱜᱼᱚ ᱱᱚᱝᱠᱟ ᱞᱩᱠ ᱧᱮᱞᱚᱜ ᱠᱟᱱ ᱛᱟᱵᱚᱱᱟ᱾ ᱥᱤᱛᱩᱝ ᱩᱢᱩᱞ, ᱥᱤᱛᱩᱝ ᱩᱢᱩᱞ ᱠᱟᱱᱟ ᱱᱤᱛᱚᱜ ᱫᱚ ᱛᱟᱨᱟᱥᱤᱧ ᱵᱮᱲᱟ᱾ ᱥᱟᱱᱟᱢ ᱠᱚ ᱡᱚᱦᱟᱨ ᱥᱟᱶᱛᱮ ᱥᱟᱹᱜᱩᱱ ᱫᱟᱨᱟᱢᱮᱫ ᱯᱮ ᱛᱟᱦᱮᱱᱟ ᱟᱨ ᱢᱤᱫᱴᱟᱝ ᱵᱷᱤᱰᱤᱭᱳ ᱨᱮ᱾ ᱟᱨ ᱛᱮᱦᱮᱧ ᱫᱚ ᱦᱮᱡ ᱦᱩᱭ ᱠᱟᱱᱟ ᱯᱚᱴᱠᱟᱥᱩᱨ᱾ ᱟᱨ ᱱᱚᱣᱟ ᱫᱚ ᱦᱩᱭᱩᱜ ᱠᱟᱱᱟ ᱦᱟᱸᱜ ᱦᱤᱛᱵᱟᱥᱟ ᱟᱹᱛᱩ᱾ ᱟᱨ ᱦᱤᱛᱵᱟᱥᱟ ᱟᱹᱛᱩ ᱨᱮᱜᱮ ᱱᱚᱜᱼᱚ ᱱᱚᱝᱠᱟ ᱵᱷᱤᱛ ᱱᱚᱰᱮ ᱵᱚ ᱥᱟᱡᱟᱣᱟ ᱦᱟᱸᱜ᱾ ᱚᱱᱟ ᱵᱷᱤᱛ ᱡᱟᱦᱟᱸ ᱵᱚ ᱧᱮᱞᱮᱫᱼᱟ, ᱱᱚᱰᱮ ᱱᱤᱛᱚᱜ ᱜᱩᱨᱤᱡ ᱪᱟᱞᱟᱜ ᱠᱟᱱᱟ ᱦᱟᱸᱜ᱾ ᱟᱨ ᱜᱩᱨᱤᱡ ᱠᱟᱛᱮ ᱦᱟᱸᱜ ᱚᱠᱟ ᱞᱮᱠᱟ ᱵᱚ ᱯᱚᱛᱟᱣᱟ, ᱚᱱᱟ ᱠᱚ ᱯᱩᱨᱟᱹ ᱰᱤᱴᱮᱞᱥ ᱵᱚ ᱧᱮᱞᱟ ᱱᱚᱰᱮ ᱫᱚ ᱦᱟᱸᱜ᱾ ᱟᱨ ᱵᱷᱤᱰᱤᱭᱳ ᱮᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ᱾ ᱛᱟᱦᱚᱞᱮ ᱠᱷᱟᱡ ᱢᱟ ᱱᱚᱰᱮᱱᱟᱜ ᱠᱟᱹᱢᱤ ᱦᱚᱨᱟ ᱵᱚ ᱮᱦᱚᱵ ᱡᱟᱨᱣᱟᱭᱟ᱾ ᱟᱨ ᱚᱱᱠᱟ ᱜᱩᱨᱤᱡ ᱪᱟᱞᱟᱜ ᱠᱟᱱᱟ ᱦᱟᱸᱜ ᱵᱷᱤᱛ ᱨᱮ᱾ ᱟᱨ ᱤᱱᱟᱹ ᱯᱚᱨᱮ ᱦᱟᱸᱜ ᱱᱚᱜᱼᱚ ᱱᱚᱝᱠᱟ ᱥᱟᱯᱷᱟ ᱤᱫᱤᱜ ᱠᱟᱱᱟ᱾ ᱱᱚᱛᱮ ᱫᱚ ᱯᱷᱟᱭᱱᱟᱞ ᱟᱠᱟᱱᱟ ᱱᱚᱛᱮ ᱫᱚ᱾ ᱟᱨ ᱱᱚᱰᱮ ᱫᱚ ᱵᱟᱨ ᱫᱷᱟᱣ ᱜᱩᱨᱤᱡ ᱮᱫ ᱠᱟᱜᱼᱟ ᱠᱚ, ᱵᱟᱨ ᱫᱷᱟᱣ ᱠᱚ ᱜᱩᱨᱤᱡᱮᱜᱼᱟ᱾ ᱚᱱᱟ ᱢᱮᱱᱛᱮ ᱜᱩᱨᱤᱡ ᱞᱮᱱᱟ, ᱤᱱᱟᱹ ᱯᱚᱨᱮ ᱫᱚ ᱦᱟᱸᱜ ᱜᱩᱨᱤᱡ ᱪᱟᱞᱟᱜ ᱠᱟᱱᱟ᱾ ᱟᱨ ᱱᱚᱜᱼᱚ ᱱᱚᱝᱠᱟ ᱦᱟᱸᱜ ᱱᱚᱣᱟ ᱦᱟᱥᱟ ᱵᱚᱱ ᱧᱮᱞᱮᱫᱼᱟ, ᱱᱚᱜᱼᱚ ᱱᱚᱣᱟ ᱦᱟᱥᱟ ᱦᱟᱸᱜ ᱡᱟᱦᱟᱸ ᱫᱷᱤᱨᱤ ᱞᱮᱠᱟ ᱧᱮᱞᱚᱜ ᱠᱟᱱᱟ, ᱪᱟᱹᱴᱱᱤ ᱫᱷᱤᱨᱤ, ᱚᱱᱟ ᱠᱷᱚᱡ ᱜᱮ ᱱᱚᱣᱟ ᱦᱟᱸᱜ ᱜᱩᱸᱰᱟᱹᱭᱮᱫᱼᱟ ᱠᱚ ᱱᱚᱜᱼᱚ ᱱᱚᱝᱠᱟ᱾ ᱮᱱᱠᱷᱟᱱ ᱱᱚᱣᱟᱛᱮ ᱫᱟᱜ ᱨᱮ ᱞᱮᱲᱦᱟ ᱦᱩᱭᱩᱜᱼᱟ, ᱤᱱᱟᱹ ᱯᱚᱨᱮ ᱜᱩᱞᱟᱹᱣ ᱦᱩᱭᱩᱜᱼᱟ᱾ ᱱᱚᱰᱮ ᱦᱟᱸᱜ ᱯᱚᱛᱟᱣ ᱟᱵᱚᱱ ᱱᱚᱣᱟ ᱦᱟᱥᱟ ᱛᱮ᱾ ᱦᱟᱭᱤᱴ᱾ ᱟᱨ ᱱᱚᱜᱼᱚ ᱱᱚᱝᱠᱟ ᱦᱚᱞᱟ ᱠᱚ ᱯᱚᱛᱟᱣ ᱟᱠᱟᱫᱼᱟ ᱧᱤᱫᱟᱹ ᱪᱮᱛᱟᱱ ᱥᱮᱫ ᱫᱚ᱾ ᱯᱚᱛᱟᱣ ᱦᱚᱪᱚ ᱠᱮᱫ ᱠᱚᱣᱟᱞᱮ᱾ ᱟᱫᱚ ᱰᱚᱵᱚᱞ ᱯᱚᱛᱟᱣ ᱫᱚᱨᱠᱟᱨᱚᱜ ᱠᱟᱱ ᱛᱟᱦᱮᱱᱟ, ᱟᱫᱚ ᱢᱤᱫ ᱫᱷᱟᱣ ᱠᱚ ᱯᱚᱛᱟᱣ ᱠᱮᱫᱟ᱾ ᱴᱷᱤᱠ ᱜᱮ ᱧᱮᱞᱚᱜ ᱠᱟᱱᱟ ᱧᱮᱞ ᱫᱚ᱾ ᱤᱱᱟᱹ ᱯᱚᱨ ᱟᱞᱮ ᱦᱚᱸ ᱯᱩᱸᱰᱟᱜ ᱛᱮ ᱰᱤᱥᱴᱮᱢᱯᱟᱨ ᱦᱚᱞᱟ ᱜᱮ ᱱᱚᱣᱟ ᱠᱚᱫᱚᱞᱮ ᱮᱢ ᱠᱟᱜᱼᱟ ᱞᱮ᱾ ᱚᱱᱮ ᱱᱚᱝᱠᱟ ᱱᱤᱛᱚᱜ ᱫᱚ ᱜᱨᱟᱯᱷᱤᱠ ᱪᱟᱞᱟᱜ ᱠᱟᱱᱟ, ᱱᱟᱯ ᱠᱚ᱾ ᱟᱨ ᱱᱚᱰᱮ ᱢᱮᱱᱟᱜ ᱠᱚᱣᱟ ᱦᱟᱸᱜ ᱠᱚᱢᱚᱞ, ᱥᱩᱱᱤᱞ ᱟᱨ ᱥᱚᱱᱚᱛ, ᱥᱟᱶᱛᱮ ᱤᱧ ᱢᱟ ᱢᱤᱱᱟᱹᱧ ᱜᱮᱭᱟ᱾ ᱟᱨ ᱱᱚᱰᱮ ᱠᱷᱚᱡ ᱦᱟᱭᱤᱴ ᱦᱟᱸᱜ ᱞᱮ ᱪᱚᱣᱲᱟ ᱡᱟᱦᱟᱸ ᱢᱮᱱᱟᱜᱼᱟ, 4 ᱯᱷᱤᱴ ᱛᱮ ᱦᱟᱸᱜ ᱱᱚᱰᱮ ᱠᱟᱹᱢᱤᱜ ᱠᱟᱱᱟ᱾ ᱟᱨ ᱱᱚᱰᱮ ᱠᱟᱛᱮ ᱢᱮᱱᱟᱜᱼᱟ, ᱱᱚᱰᱮ ᱫᱚ ᱦᱟᱸᱜ ᱵᱷᱮᱜᱟᱨ ᱨᱚᱝ ᱞᱟᱜᱟᱜᱼᱟ ᱱᱚᱛᱮ ᱫᱚ᱾ 8ᱴᱟ ᱵᱟᱡᱟᱜ ᱞᱟᱹᱜᱤᱫ᱾ ᱱᱚᱰᱮ ᱞᱟᱜᱟᱜᱼᱟ ᱯᱷᱟᱥᱴ ᱤᱭᱮᱞᱳ, ᱵᱟᱨᱭᱟ ᱰᱟᱵᱵᱟ᱾ ᱤᱭᱟᱹ ᱪᱟᱵᱟ ᱟᱠᱟᱱᱟ, ᱩᱛᱟᱹᱨ ᱪᱟᱵᱟ ᱟᱠᱟᱱᱟ᱾ ᱫᱟᱜ ᱫᱚ ᱞᱟᱜᱟᱜᱼᱟ᱾ ᱤᱭᱟᱹ᱾ ᱱᱚᱸᱰᱮ ᱫᱚ ᱵᱟᱹᱛᱤ ᱵᱟᱠᱷᱨᱟ ᱦᱟᱸᱜ ᱵᱮᱱᱟᱣ ᱦᱩᱭᱩᱜ ᱠᱟᱱᱟ᱾ ᱵᱟᱹᱴᱤ ᱛᱮ᱾ ᱵᱟᱹᱴᱤ ᱛᱮ᱾ ᱟᱨ ᱰᱤᱡᱟᱭᱤᱱ ᱠᱚᱫᱚ ᱱᱤᱛᱚᱜ ᱦᱩᱭ ᱤᱫᱤ ᱠᱚᱜ ᱠᱟᱱ ᱛᱟᱞᱮᱭᱟ, ᱱᱤᱛᱚᱜ ᱫᱚ ᱠᱟᱞᱟᱨ ᱞᱮ ᱮᱢᱟ᱾ ᱟᱨ ᱱᱚᱛᱮ ᱨᱮ ᱠᱟᱞᱟᱨ ᱯᱩᱨᱟᱹ ᱵᱮᱱᱟᱣ ᱡᱩᱛ ᱠᱟᱱᱟ, ᱨᱮᱰᱤ ᱠᱟᱱᱟ᱾ ᱡᱟᱦᱟᱸ ᱵᱮᱥ ᱵᱟᱠᱷᱨᱟ ᱫᱚ ᱦᱟᱸᱜ ᱞᱮᱢᱚᱱ ᱤᱭᱮᱞᱳ ᱠᱟᱞᱟᱨ ᱦᱟᱸᱜ ᱛᱟᱞᱟᱨᱮ ᱞᱟᱜᱟᱜᱼᱟ, ᱡᱟᱦᱟᱸ ᱵᱟᱦᱟ ᱵᱮᱱᱟᱜ ᱚᱸᱰᱮ, ᱟᱨ ᱱᱚᱣᱟ ᱪᱮᱛᱟᱱ ᱨᱮ ᱦᱟᱸᱜ᱾ ᱟᱨ ᱱᱚᱜᱼᱚ ᱱᱚᱝᱠᱟ ᱛᱮᱦᱮᱧ ᱫᱚ ᱯᱩᱨᱟᱹᱣ ᱠᱮᱜᱼᱟ ᱞᱮ᱾ ᱡᱟᱦᱟᱸ ᱵᱚᱱ ᱧᱮᱞᱮᱫᱼᱟ, ᱱᱚᱣᱟ ᱫᱚ ᱯᱷᱟᱭᱱᱮᱞ ᱞᱩᱠ ᱠᱟᱱᱟ᱾ ᱟᱨ ᱵᱷᱤᱛ ᱨᱮᱱᱟᱜ ᱡᱤᱞᱤᱧ ᱦᱩᱭᱩᱜᱼᱟ 54 ᱞᱟᱢᱵᱟ ᱢᱮᱱᱟᱜᱼᱟ, ᱟᱨ ᱦᱟᱭᱤᱴ ᱢᱮᱱᱟᱜᱼᱟ 5 ᱯᱷᱤᱴ ᱨᱮ ᱵᱮᱱᱟᱣ ᱟᱠᱟᱱᱟ᱾ ᱟᱨ ᱛᱮ ᱱᱚᱰᱮ ᱠᱟᱹᱢᱤ ᱠᱚ ᱪᱟᱵᱟᱭᱮᱱ ᱛᱟᱞᱮᱭᱟ᱾ ᱟᱨ ᱱᱩᱭ ᱜᱚᱢᱠᱮ ᱚᱲᱟᱜ ᱨᱮᱜᱮ ᱠᱟᱹᱢᱤ ᱠᱮᱜᱼᱟ ᱞᱮ᱾ ᱜᱚᱢᱠᱮ, ᱢᱟ ᱟᱹᱵᱤᱱᱟᱜ ᱧᱩᱛᱩᱢ ᱠᱟᱹᱴᱤᱡ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱫᱚ ᱥᱟᱞᱠᱩ ᱠᱤᱥᱠᱩ, ᱟᱹᱛᱩ ᱫᱚ ᱦᱤᱫᱣᱟᱥᱟ᱾ ᱟᱨ ᱪᱮᱫ ᱞᱤᱧ ᱞᱟᱹᱭᱟ, ᱟᱹᱰᱤ ᱵᱮᱥ ᱦᱩᱭ ᱟᱠᱟᱱᱟ᱾ ᱱᱚᱣᱟ 2025 ᱨᱮᱱᱟᱜ, ᱪᱮᱫ ᱠᱚ ᱞᱟᱹᱭᱟ, ᱟᱵᱚᱣᱟᱜ ᱡᱟᱦᱮᱨ ᱰᱟᱹᱝᱨᱤ ᱥᱮᱴᱮᱨᱚᱜ ᱠᱟᱱᱟ ᱦᱟᱸᱜ ᱰᱤᱥᱮᱢᱵᱚᱨ ᱢᱟᱹᱦᱱᱟᱹ ᱨᱮ᱾ ᱵᱮᱥ ᱪᱮᱦᱨᱟ ᱦᱟᱸᱜ ᱰᱮᱠᱳᱨᱮᱥᱚᱱ ᱨᱮᱱᱟᱜ ᱛᱮᱭᱟᱨᱤ ᱦᱩᱭᱩᱜ ᱠᱟᱱᱟ᱾ ᱟᱨ ᱤᱱᱟᱹᱜᱮ, ᱟᱨ ᱪᱮᱫ ᱞᱤᱧ ᱞᱟᱹᱭᱟ, ᱱᱟᱯᱟᱭ ᱪᱮᱦᱨᱟ ᱜᱮ᱾ ᱱᱟᱯᱟᱭ ᱵᱤᱱ ᱵᱩᱡᱷᱟᱹᱣ ᱠᱮᱫᱟ? ᱠᱩᱥᱤᱭᱮᱱᱟ ᱵᱤᱱ ᱛᱚ ᱱᱚᱰᱮ? ᱟᱹᱰᱤ ᱠᱩᱥᱤ ᱞᱤᱧ ᱵᱩᱡᱷᱟᱹᱣ ᱠᱮᱫᱟ᱾ ᱟᱨ ᱱᱚᱰᱮ ᱦᱚᱸ ᱯᱩᱨᱟᱹ ᱣᱟᱴᱟᱨ ᱯᱨᱩᱯᱷ ᱜᱮᱞᱮ ᱵᱮᱱᱟᱣ ᱠᱟᱫᱟ, ᱫᱟᱜ ᱛᱮᱦᱚᱸ ᱵᱟᱭ ᱪᱤᱠᱟᱹᱜᱼᱟ ᱱᱚᱣᱟ ᱦᱚᱸ᱾ ᱟᱨ ᱯᱩᱨᱟᱹ ᱡᱤᱞᱤᱧ ᱜᱮ ᱧᱮᱞᱮᱫᱼᱟ ᱵᱚᱱ ᱵᱷᱤᱛ ᱛᱟᱭ, ᱯᱩᱨᱟᱹ ᱡᱤᱞᱤᱧ ᱜᱮᱛᱟᱭᱟ᱾ ᱟᱨ ᱡᱩᱫᱤ ᱦᱟᱸᱜ ᱱᱚᱝᱠᱟ ᱵᱷᱤᱛ ᱯᱚᱛᱟᱣ ᱯᱮ ᱠᱩᱥᱤᱭᱟᱜᱼᱟ, ᱮᱱᱠᱷᱟᱱ ᱞᱟᱭᱤᱠ ᱯᱮ, ᱥᱟᱵᱥᱠᱨᱟᱭᱤᱵ ᱯᱮ᱾ ᱟᱨ ᱢᱟ, ᱡᱚᱛᱚ ᱠᱚ ᱡᱚᱦᱟᱨ᱾